ᱮᱵᱷᱨᱤᱣᱟᱱ, ᱡᱚᱛᱚ ᱠᱚ ᱡᱚᱦᱟᱨ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱱᱩᱠᱩ ᱜᱤᱫᱽᱨᱟᱹ ᱫᱚ ᱥᱠᱩᱞ ᱠᱷᱚᱱ ᱪᱷᱩᱴᱤ ᱥᱟᱶᱛᱮ ᱛᱩᱨᱟᱹᱱᱛ ᱜᱟᱹᱰᱤ ᱞᱤᱧ ᱫᱮᱡ ᱟᱠᱟᱫ ᱠᱚᱣᱟ᱾ ᱟᱞᱮ ᱪᱟᱞᱟᱜ ᱠᱟᱱᱟ, ᱚᱱᱟ ᱤᱭᱟᱹᱛᱮ ᱯᱩᱨᱟᱹ ᱞᱟᱸᱜᱟ ᱠᱚ ᱧᱮᱞᱚᱜ ᱠᱟᱱᱟ᱾ ᱛᱚ ᱪᱟᱞᱟᱜ ᱦᱩᱭᱩᱜ ᱠᱟᱱᱟ ᱛᱤᱦᱤᱧ ᱫᱚ ᱚᱲᱟᱜ ᱥᱮᱫ, ᱠᱤᱭᱩᱸᱠᱤ ᱵᱚᱭᱦᱟ ᱠᱚᱲᱟᱣᱟᱜ ᱵᱟᱯᱞᱟ ᱱᱮᱸᱰᱟᱭᱮᱱᱟ᱾ ᱛᱚ ᱤᱱᱵᱷᱤᱴᱮᱥᱚᱱ ᱮᱢᱚᱜ ᱟᱨ ᱜᱚᱜᱚ ᱥᱮ ᱟᱨ ᱵᱟᱵᱟ ᱩᱱᱠᱤᱱ ᱫᱚ ᱮᱱᱛᱮᱫ ᱯᱩᱨᱟᱹ ᱛᱚ ᱵᱟᱹᱠᱤᱱ ᱫᱟᱬᱟ ᱫᱟᱲᱮᱭᱟᱜᱼᱟ ᱩᱱᱠᱤᱱ ᱮᱥᱠᱟᱨ ᱛᱮᱫᱚ᱾ ᱚᱱᱟ ᱤᱭᱟᱹᱛᱮ ᱱᱚᱛᱮᱱ ᱠᱚᱫᱚ ᱟᱹᱞᱤᱧ ᱞᱤᱧ ᱮᱢᱟ ᱠᱚ ᱠᱟᱱᱟ, ᱤᱧ ᱟᱨ ᱫᱤᱫᱤ ᱞᱤᱧ ᱪᱟᱞᱟᱜ ᱠᱟᱱᱟ, ᱟᱨ ᱫᱤᱫᱤᱭᱟᱜ ᱥᱚᱥᱩᱨᱟᱞ ᱥᱮᱱᱤᱡ ᱦᱚᱸ ᱟᱹᱞᱤᱧ ᱜᱮ᱾ ᱛᱚ ᱚᱸᱰᱮ ᱜᱮ ᱥᱮᱱᱚᱜ ᱦᱩᱭᱩᱜ ᱠᱟᱱᱟ ᱱᱚᱜᱼᱚᱭ᱾ ᱟᱨ ᱱᱚᱸᱰᱮ ᱫᱚ ᱥᱮᱴᱮᱨ ᱦᱩᱭᱱᱟ ᱚᱲᱟᱜ ᱛᱮ, ᱯᱟᱨ ᱮᱱᱟᱱ ᱨᱮᱜᱮ ᱞᱮ ᱥᱮᱴᱮᱨ ᱠᱟᱱᱟ᱾ ᱛᱚ ᱵᱷᱤᱰᱤᱭᱳ ᱱᱤᱛᱚᱜ ᱤᱧ ᱵᱮᱱᱟᱣ ᱮᱦᱚᱵ ᱮᱫ ᱠᱟᱱᱟ, ᱧᱮᱞ ᱛᱟᱵᱚ ᱯᱮ ᱦᱟᱸᱜ ᱯᱩᱨᱟᱹ ᱵᱷᱤᱰᱤᱭᱳ᱾ ᱫᱤᱫᱤ ᱫᱚ ᱱᱚᱛᱮ ᱨᱮ ᱫᱟᱠᱟᱭ ᱟᱹᱨᱤᱭᱮᱫ ᱠᱟᱱ ᱛᱟᱞᱮᱭᱟ᱾ ᱚᱱᱛᱮ ᱨᱮ ᱫᱚ ᱢᱟᱢᱟ ᱠᱟᱱ ᱛᱟᱞᱮᱭᱟ, ᱢᱟᱢᱟ ᱡᱤ᱾ ᱟᱨ ᱪᱩᱞᱦᱟᱹ ᱛᱟᱞᱮ᱾ ᱟᱹᱰᱤ ᱯᱟᱠᱟ ᱪᱩᱞᱦᱟᱹ ᱵᱮᱱᱟᱣ ᱠᱟᱜ ᱵᱮᱱᱟᱣ᱾ ᱚᱱᱟ ᱫᱟᱨᱮ ᱢᱟ ᱟᱹᱰᱤ ᱩᱥᱩᱞ ᱫᱟᱨᱮ ᱭᱮᱱ ᱢᱟᱥᱮ ᱫᱤ᱾ ᱚᱱᱟ ᱫᱚ ᱚᱛ ᱨᱮ ᱢᱮᱱᱟᱜ ᱛᱮ ᱩᱱᱟᱹᱜ ᱞᱟᱹᱴᱩ ᱠᱟᱱᱟ, ᱦᱟᱝ? ᱟᱞᱮ ᱦᱟᱸᱰᱮ ᱫᱚ ᱵᱟᱝ ᱞᱟᱹᱴᱩᱜ ᱠᱟᱱᱟ, ᱜᱟᱢᱞᱟ ᱤᱭᱟᱹ ᱛᱮ ᱡᱟᱹᱱᱤᱡ᱾ ᱤᱧ ᱦᱚᱸᱧ ᱧᱮᱞ ᱟᱹᱜᱩᱭᱮᱫ ᱠᱚᱣᱟ, ᱦᱳᱭ᱾ ᱛᱚ ᱚᱲᱟᱜ ᱢᱟ ᱦᱮᱡ ᱦᱩᱭ ᱠᱟᱱᱟ, ᱯᱟᱨ ᱮᱱᱟᱱ ᱠᱷᱚᱱ ᱵᱷᱤᱰᱤᱭᱳ ᱜᱮ ᱵᱟᱹᱧ ᱵᱮᱱᱟᱣ ᱟᱠᱟᱫ ᱛᱟᱦᱮᱱᱟ᱾ ᱵᱚᱞᱮ, ᱢᱚᱛᱞᱚᱵ, ᱢᱮᱱᱮ ᱚᱠᱟ ᱞᱮᱠᱟ ᱠᱚ ᱟᱹᱭᱠᱟᱹᱣᱟ, ᱚᱱᱟ ᱥᱚᱝᱠᱳᱪ ᱢᱟᱪᱷᱟ ᱟᱹᱭᱠᱟᱹᱜᱼᱟ ᱥᱮ, ᱚᱱᱟ ᱤᱭᱟᱹᱛᱮ᱾ ᱢᱮᱱᱫᱟᱹᱧ, ᱟᱹᱞᱤᱧ ᱜᱮ ᱦᱟᱸᱜ ᱞᱤᱧ ᱡᱚᱢ ᱦᱟᱛᱟᱲᱟ, ᱩᱱᱠᱩ ᱜᱤᱫᱽᱨᱟᱹ ᱫᱚ ᱵᱟᱠᱚ ᱡᱚᱢ ᱦᱟᱛᱟᱲᱟ᱾ ᱪᱤᱠᱟᱹᱭᱮᱱᱟ? ᱟᱨ ᱩᱱᱤ ᱤᱭᱟᱹ ᱠᱚᱲᱟ? ᱦᱮᱸ, ᱰᱨᱟᱭᱵᱷᱟᱨ ᱠᱚᱲᱟ, ᱦᱮᱸ᱾ ᱟᱨ ᱱᱩᱠᱩ ᱚᱲᱟᱜ ᱨᱮᱱ ᱢᱮᱨᱚᱢ ᱪᱮᱫ ᱪᱚᱠᱚ ᱡᱚᱢ ᱵᱟᱲᱟᱭᱮᱫ ᱠᱟᱱ᱾ ᱟᱨ ᱱᱚᱛᱮ ᱫᱚ ᱠᱟᱱᱟ ᱵᱟᱲᱜᱮ ᱥᱮᱫ᱾ ᱚᱸᱰᱮ ᱜᱟᱹᱰᱭᱟᱹ, ᱱᱚᱣᱟ ᱫᱚ ᱮᱠᱮᱱ ᱥᱤᱡᱚᱱᱟᱞ ᱣᱟᱞᱟ ᱜᱟᱹᱰᱭᱟᱹ ᱠᱟᱱᱟ᱾ ᱮᱜᱳ, ᱞᱟᱦᱟ ᱦᱚᱸᱧ ᱩᱫᱩᱜ ᱵᱟᱲᱟ ᱟᱠᱟᱫ ᱜᱮᱭᱟ᱾ ᱟᱫᱚ ᱱᱤᱛᱚᱜ ᱫᱚ ᱫᱟᱜ ᱛᱷᱚᱲᱟ ᱜᱟᱱ ᱦᱮᱱᱟᱜᱼᱟ ᱱᱮ᱾ ᱦᱟᱱᱛᱮ ᱨᱮ ᱠᱷᱟᱱᱴᱟᱲ ᱤᱫᱤ ᱛᱚᱨᱟᱭᱟᱞᱮ ᱵᱟᱝ ᱫᱚ ᱥᱮ ᱪᱮᱫ, ᱥᱤᱵᱤᱞ ᱜᱮᱭᱟ ᱠᱷᱟᱱᱴᱟᱲ ᱩᱛᱩ᱾ ᱟᱨ ᱫᱟᱜ ᱢᱟᱹᱰᱤ ᱱᱤᱭᱟᱹ ᱠᱚ ᱛᱟᱠ ᱟᱹᱰᱤ ᱥᱤᱵᱤᱞ ᱵᱩᱡᱷᱟᱹᱜ ᱠᱟᱱᱟ᱾ ᱟᱹᱞᱤᱧᱟᱜ ᱵᱟᱯᱞᱟ ᱡᱚᱵ ᱦᱩᱭ ᱞᱮᱱᱟ, ᱩᱱᱨᱮ ᱱᱚᱣᱟ ᱜᱟᱹᱰᱭᱟᱹ ᱨᱮᱫᱚ ᱫᱟᱜ ᱛᱟᱦᱮᱸ ᱠᱟᱱ ᱜᱮᱭᱟ᱾ ᱦᱚᱸᱜᱼᱚᱭ ᱱᱚᱣᱟ ᱠᱚᱨᱮ ᱜᱮᱞᱮ ᱤᱭᱟᱹ ᱵᱟᱲᱟᱜ ᱠᱟᱱ ᱛᱟᱦᱮᱸ ᱞᱮ, ᱫᱩᱲᱩᱵ ᱵᱟᱲᱟᱜ ᱠᱟᱱ ᱛᱟᱦᱮᱸ ᱞᱮ᱾ ᱜᱚᱡ ᱟᱹᱫᱷᱤᱭᱮᱱᱟ ᱟᱫᱚᱢᱟᱜ ᱫᱟᱨᱮ ᱫᱚ᱾ ᱦᱟᱹᱱᱠᱩ ᱛᱚᱨᱟ ᱵᱟᱹᱵᱩ ᱟᱡ ᱵᱟᱨᱮ ᱯᱟᱯᱟ᱾ ᱫᱤᱫᱤ ᱚᱠᱟ ᱥᱮᱫ ᱪᱚ ᱪᱮᱫ ᱧᱮᱞ ᱦᱚᱪᱚᱭᱮᱫᱮ ᱞᱟᱹᱜᱤᱫ ᱟᱫᱚ ᱤᱫᱤ ᱟᱠᱟᱫ ᱠᱚᱣᱟ ᱩᱞ ᱫᱟᱨᱮ᱾ ᱟᱨ ᱜᱤᱫᱽᱨᱟᱹ ᱦᱟᱱᱮ ᱦᱟᱱᱛᱮ ᱠᱚ ᱪᱟᱞᱟᱣ ᱠᱟᱱᱟ ᱫᱟᱬᱟ ᱵᱟᱲᱟᱭ᱾ ᱚᱱᱟ ᱠᱚᱨᱮ ᱚᱠᱚᱭ ᱪᱚ ᱵᱮᱜᱟᱱ ᱠᱚ ᱪᱟᱥᱟᱣ ᱠᱟᱜᱼᱟ, ᱠᱟᱨᱮᱞᱟ ᱠᱚ᱾ ᱱᱚᱜᱼᱚᱭ ᱱᱚᱰᱮ ᱩᱞ ᱫᱟᱨᱮ᱾ ᱱᱚᱣᱟ ᱫᱚ ᱢᱟᱞᱫᱟ ᱩᱞ ᱠᱟᱱ ᱜᱮᱭᱟ, ᱦᱮᱸ? ᱢᱟᱞᱫᱟ ᱩᱞ ᱠᱟᱱ ᱜᱮᱭᱟ᱾ ᱟᱪᱪᱷᱟ, ᱟᱹᱞᱤᱧᱟᱜ ᱵᱷᱤᱰᱤᱭᱳ ᱨᱮ᱾ ᱱᱩᱭ ᱢᱟᱢᱤ ᱥᱟᱥ ᱠᱟᱱᱟᱭ᱾ ᱵᱟᱝ, ᱟᱹᱰᱤ ᱢᱟᱨᱟᱝ ᱜᱮ ᱠᱟᱱ ᱛᱟᱞᱮᱭᱟ᱾ ᱵᱟᱝ, ᱟᱫᱚ ᱚᱸᱰᱮ ᱫᱚ ᱠᱳᱱᱳ ᱚᱱᱠᱟ ᱢᱤᱫᱴᱮᱡ ᱤᱭᱟᱹ ᱠᱚ ᱛᱟᱦᱮᱱᱟ, ᱞᱟᱹᱞᱟᱹᱭ ᱠᱚ, ᱟᱭ᱾ ᱛᱚ ᱩᱥᱠᱮ ᱵᱟᱨᱮ ᱢᱮ ᱦᱟᱢ ᱵᱟᱛᱟ ᱨᱮᱦᱮ ᱦᱮᱸ᱾ ᱪᱤᱠᱟᱹᱭᱮᱱᱟ? ᱚ, ᱟᱪᱪᱷᱟ᱾ ᱚᱸᱰᱮ ᱩᱞ ᱯᱟᱠᱟ ᱡᱚ ᱠᱟᱱᱟ᱾ ᱱᱚᱣᱟ ᱫᱚ ᱱᱩᱭ ᱥᱮᱞᱮᱫ ᱩᱞ ᱫᱚ ᱵᱟᱝ ᱠᱟᱱᱟ, ᱱᱩᱭ ᱫᱚ ᱜᱚᱡ ᱮᱱᱟ᱾ ᱜᱚᱡ ᱮᱱᱟ᱾ ᱟᱫᱚ ᱮᱠᱥᱯᱞᱮᱱ ᱠᱟᱛᱮ ᱞᱟᱹᱭᱟᱭ ᱠᱟᱱᱟ ᱯᱩᱨᱟᱹ᱾ ᱱᱚᱣᱟ ᱫᱚ ᱵᱟᱝᱜᱟᱞ ᱠᱷᱚᱱ ᱟᱹᱜᱩ ᱟᱠᱟᱫᱟ᱾ ᱦᱮᱸ, ᱱᱚᱣᱟ ᱫᱚ ᱤᱭᱟᱹ ᱠᱟᱱᱟ, ᱢᱟᱞᱫᱟ ᱟᱢ ᱱᱚᱣᱟᱴᱟᱜ ᱫᱚ᱾ ᱵᱟᱝ, ᱱᱚᱣᱟᱴᱟᱜ ᱠᱟᱱᱟ ᱢᱟᱢᱤ᱾ ᱵᱟᱝ, ᱵᱟᱝ, ᱢᱟᱞᱫᱟ ᱫᱚ ᱱᱚᱣᱟ᱾ ᱦᱮᱸ? ᱱᱚᱣᱟᱴᱟᱜ ᱠᱟᱱᱟ ᱢᱟᱞᱫᱟ? ᱱᱚᱣᱟᱴᱟᱜ ᱢᱟᱞᱫᱟ, ᱦᱮᱸ᱾ ᱟᱢᱨᱚᱯᱟᱞᱤ ᱫᱚ ᱦᱟᱱᱮ ᱦᱟᱱᱟᱴᱟᱜ ᱠᱟᱱᱟ᱾ ᱚᱱᱟ ᱫᱚ ᱤᱭᱟᱹ, ᱚᱱᱟ ᱫᱚ ᱪᱮᱫ ᱩᱞ ᱨᱮᱭᱟᱜ ᱧᱩᱛᱩᱢ ᱰᱤᱥᱠᱟᱥ ᱪᱟᱞᱟᱜ ᱠᱟᱱᱟ᱾ ᱦᱮᱸ, ᱱᱚᱣᱟᱴᱟᱜ ᱟᱹᱰᱤ ᱞᱟᱹᱴᱩ᱾ ᱟᱪᱪᱷᱟ, ᱱᱚᱣᱟ ᱪᱮᱫ ᱞᱮᱠᱟ, ᱦᱮᱸ? ᱵᱟᱯᱮ ᱵᱩᱡᱽ ᱫᱟ᱾ ᱱᱚᱣᱟ ᱨᱮᱱᱟᱜ ᱯᱷᱚᱞ ᱫᱚ ᱡᱚᱛᱚ ᱨᱤᱧ ᱤᱭᱟᱹᱣ ᱠᱟᱫᱟ, ᱠᱟᱴᱤᱝ ᱠᱟᱫᱟ, ᱵᱟᱯᱮ ᱧᱮᱞᱮᱫ ᱠᱷᱟᱡ, ᱠᱟᱴᱤᱝ ᱠᱟᱫᱟ᱾ ᱪᱮᱫ ᱨᱮ ᱠᱟᱴᱤᱝ ᱠᱟᱫᱟ? ᱚᱱᱮ ᱢᱟ ᱦᱟᱸᱜ ᱧᱮᱞ ᱢᱮ, ᱚᱸᱰᱮᱧ ᱠᱟᱴᱤᱝ ᱠᱟᱫ ᱫᱚ᱾ ᱦᱮᱸ, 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 ᱦᱮᱸ᱾ ᱚᱸᱰᱮ ᱯᱮᱭᱟ ᱯᱩᱱᱭᱟ ᱡᱚᱜᱼᱟ᱾ ᱟᱨ ᱡᱩᱫᱤ ᱵᱟᱢ ᱟᱪᱪᱷᱟ, ᱵᱟᱝ, ᱟᱫᱚ ᱚᱱᱟ ᱫᱚ ᱡᱩᱫᱤ ᱵᱟᱢ ᱠᱟᱴᱤᱝ ᱠᱷᱟᱡ ᱫᱚ, ᱤᱭᱟᱹᱜᱼᱟ᱾ ᱩᱱᱟᱹᱜ ᱫᱚ ᱵᱟᱝ ᱡᱚᱜᱼᱟ᱾ ᱵᱟᱝ ᱡᱚᱜᱼᱟ, ᱤᱭᱟᱹᱜᱼᱟ ᱵᱚᱞᱮ, ᱦᱟᱝ, ᱞᱟᱹᱴᱩ ᱵᱟᱝ ᱞᱟᱹᱴᱩᱜᱼᱟ ᱥᱮ ᱵᱟᱝ ᱡᱚᱜᱼᱟ? ᱵᱟᱝ, ᱵᱟᱝ ᱤᱭᱟᱹᱜᱼᱟ, ᱵᱟᱝ ᱡᱚᱜᱼᱟ᱾ ᱟᱪᱪᱷᱟ᱾ ᱡᱚᱛᱚ ᱨᱮ ᱠᱟᱴᱤᱝ, ᱟᱨ ᱡᱟᱦᱟᱸ ᱨᱤᱧ ᱠᱟᱴᱤᱝ ᱠᱟᱫᱟ, ᱚᱸᱰᱮ ᱜᱮ ᱤᱭᱟᱹ, ᱦᱟᱞᱟᱝᱠᱤ ᱡᱚᱛᱚ ᱨᱮᱫᱚ ᱵᱟᱭ ᱥᱟᱵ ᱞᱮᱫᱟ᱾ ᱵᱟᱝ, ᱢᱤᱫ ᱵᱟᱨ ᱫᱚ ᱤᱭᱟᱹ ᱵᱟᱯᱷᱟ ᱛᱮ ᱧᱩᱨᱩᱜ ᱜᱮᱭᱟ᱾ ᱚᱱᱮ ᱦᱚᱯᱚᱱ ᱡᱟᱦᱟᱸᱴᱟᱜ ᱟᱹᱜᱩ ᱠᱟᱜ ᱵᱚᱱᱟ, ᱚᱱᱟ ᱩᱞ ᱜᱮ ᱟᱹᱞᱤᱧ ᱫᱚ ᱦᱟᱱᱟ ᱠᱟᱱᱟ ᱯᱮᱭᱟ᱾ ᱦᱮᱸ᱾ ᱟᱹᱰᱤ ᱞᱟᱹᱴᱩ ᱞᱟᱹᱴᱩ ᱫᱟᱨᱮ ᱦᱮᱱᱟᱜᱼᱟ ᱚᱸᱰᱮᱱᱟᱜ ᱫᱚ ᱦᱟᱸᱜ᱾ ᱦᱟᱥᱟ ᱵᱷᱟᱜᱮ ᱜᱮᱭᱟ᱾ ᱦᱮᱸ, ᱚᱸᱰᱮᱱᱟᱜ ᱫᱚ ᱟᱵᱚ ᱚᱸᱰᱮ᱾ ᱟᱞᱮᱭᱟᱜ ᱦᱚᱸ ᱦᱟᱸᱰᱮ ᱱᱟᱜ ᱤᱱᱟᱹᱜ ᱢᱟᱨᱟᱝ ᱜᱮ ᱫᱟᱨᱮ ᱠᱟᱱᱟ᱾ ᱱᱚᱣᱟ ᱧᱮᱞ ᱯᱮ᱾ ᱱᱚᱣᱟ ᱨᱮᱧ ᱤᱭᱟᱹ ᱞᱮᱫᱟ, ᱯᱩᱱ ᱴᱷᱮᱡ ᱤᱭᱟᱹ ᱠᱟᱛᱮ, ᱯᱩᱱ ᱠᱟᱛᱮ ᱢᱟᱱᱮ ᱯᱮᱭᱟ ᱠᱟᱛᱮ ᱜᱮ ᱡᱚ ᱞᱮᱱᱟ᱾ ᱦᱟᱞᱟᱝᱠᱤ ᱧᱩᱨᱩᱭᱮᱱᱟ, ᱟᱞᱟᱜᱽ ᱡᱤᱱᱤᱥ ᱠᱟᱱᱟ᱾ ᱟᱨ ᱢᱮᱰᱤᱥᱤᱱ ᱵᱟᱝ, ᱟᱨ ᱢᱮᱰᱤᱥᱤᱱ ᱵᱟᱝ ᱨᱮᱱᱟᱜ ᱢᱚᱛᱞᱚᱵ ᱠᱟᱱᱟ, ᱦᱟᱢᱠᱳ ᱟᱵᱷᱤ ᱩᱛᱱᱟ ᱪᱟᱦᱤᱭᱮ ᱱᱟᱦᱤ ᱵᱟᱪᱪᱟ᱾ ᱢᱟᱱᱮ ᱯᱷᱚᱥᱚᱞ᱾ ᱢᱟᱱᱮ ᱚᱱᱮ ᱠᱚ ᱢᱮᱱᱟ ᱵᱚᱞᱮ, 18 ᱩᱢᱮᱨ ᱜᱮ ᱵᱟᱝ ᱦᱩᱭ ᱠᱟᱱᱟ, ᱤᱭᱟᱹ ᱵᱚᱱ ᱵᱟᱯᱞᱟ ᱠᱮᱫᱮᱭᱟ᱾ ᱡᱟᱫᱟ ᱵᱟᱪᱪᱟ ᱦᱟᱢᱠᱚ ᱱᱟᱦᱤ ᱱᱟ ᱞᱮᱱᱟ ᱦᱟᱭ ᱟᱵᱷᱤ᱾ ᱞᱮᱝᱲᱟ ᱟᱢ ᱞᱮᱠᱟ, ᱦᱮᱸ᱾ ᱦᱮᱸ, ᱞᱮᱝᱲᱟ ᱞᱮᱠᱟ, ᱴᱷᱤᱠ ᱜᱮ ᱢᱮᱱᱟᱜᱼᱟ᱾ ᱦᱮᱸ, ᱦᱮᱸ, ᱦᱮᱸ᱾ ᱞᱮᱝᱲᱟ ᱞᱮᱠᱟ ᱱᱚᱣᱟ ᱫᱚ᱾ ᱦᱟᱱᱟᱴᱟ ᱪᱮᱫ ᱞᱮᱠᱟ ᱡᱚ ᱠᱟᱱᱟ? ᱦᱟᱱᱟ ᱠᱩᱫ᱾ ᱚᱱᱮ ᱚᱱᱟ ᱦᱟᱱᱮ ᱡᱷᱟᱢᱠᱟ ᱡᱷᱤᱠᱩᱨ ᱡᱚ ᱠᱟᱱ, ᱟᱨ ᱱᱚᱣᱟ ᱦᱟᱱᱟᱴᱟᱜ ᱡᱷᱟᱢᱠᱟ ᱡᱷᱤᱠᱩᱨ, ᱚᱱᱟ ᱢᱤᱫ ᱥᱚᱢᱟᱱ, ᱢᱤᱫ ᱥᱟᱶ᱾ ᱟᱪᱪᱷᱟ, ᱱᱤᱭᱟᱹ ᱟᱨ ᱱᱤᱭᱟᱹ ᱢᱤᱫ ᱠᱮᱴᱟᱜᱚᱨᱤ, ᱟᱨ ᱦᱟᱱᱟᱴᱟᱜ ᱟᱨ ᱦᱟᱱᱟᱴᱟᱜ᱾ ᱚᱸᱰᱮ᱾ ᱱᱚᱣᱟ ᱫᱚ ᱫᱟᱜ ᱠᱟᱹᱴᱤᱡ ᱦᱤᱥᱟᱹᱵ ᱟᱭᱢᱟ ᱡᱚᱭᱮᱱᱟ, ᱦᱮᱸ, ᱱᱚᱣᱟᱴᱟᱜ᱾ ᱤᱧ ᱫᱚ ᱟᱞᱚᱢ ᱞᱟᱹᱭᱟᱹᱧᱟ, ᱩᱥᱚ ᱦᱟᱢ ᱚᱱᱟᱨᱮᱢ ᱤᱭᱟᱹ᱾ ᱫᱟᱨᱮ ᱠᱚᱞᱮ ᱧᱮᱞ ᱵᱟᱲᱟᱭᱮᱫ ᱠᱟᱱᱟ᱾ ᱡᱚᱛᱚᱧ ᱤᱭᱟᱹ ᱠᱟᱜ᱾ ᱟᱪᱪᱷᱟ, ᱟᱨᱦᱚᱸ ᱠᱟᱞᱚᱢ ᱫᱚ ᱪᱮᱫ ᱞᱮᱠᱟᱢ ᱵᱟᱲᱟᱭᱟ? ᱠᱷᱟᱹᱞᱤ ᱦᱟᱸᱰᱮ ᱱᱟᱛᱮ ᱤᱭᱟᱹ ᱞᱮᱠᱷᱟᱡ ᱱᱚᱜᱼᱚ ᱱᱚᱣᱟ ᱠᱚᱨᱮ ᱜᱮ ᱤᱭᱟᱹ ᱫᱚ तुम नहीं गई उधर? ᱛᱮᱦᱮᱧ ᱜᱟᱯᱟ ᱡᱷᱤᱸᱜᱟᱹᱢ ᱨᱚᱦᱚᱭ ᱞᱮᱫᱟ? ᱟᱨ ᱱᱮᱸᱰᱮ ᱠᱟᱨᱮᱞᱟ ᱜᱮ᱾ ᱵᱟᱝ, ᱛᱮᱦᱮᱧ ᱜᱟᱯᱟ ᱴᱷᱤᱠ ᱜᱮ ᱟᱹᱜᱩ ᱛᱚᱨᱟ ᱠᱮᱫᱟ᱾ ᱦᱮᱸ, ᱟᱞᱮᱭᱟᱜ ᱢᱟ ᱚᱸᱰᱮ ᱢᱟ ᱥᱟᱱᱟᱢ, ᱚᱱᱟ ᱯᱚᱯᱤᱛᱟ ᱫᱟᱨᱮ ᱫᱚ ᱟᱭᱢᱟ ᱫᱤᱱ ᱫᱚ ᱵᱟᱝ ᱛᱟᱦᱮᱱᱟ ᱛᱚ᱾ ᱱᱚᱜᱼᱚ ᱱᱚᱣᱟ ᱛᱤᱱᱟᱹᱜ ᱡᱚᱜ ᱠᱟᱱ, ᱵᱟᱨᱭᱟ ᱯᱟᱯᱟᱧ ᱞᱟᱹᱭ ᱠᱟᱱ ᱛᱟᱞᱮᱭᱟ᱾ ᱮᱠᱥᱯᱞᱮᱱ ᱟᱞᱮ ᱠᱟᱱᱟᱭ ᱱᱚᱣᱟ ᱫᱟᱨᱮ ᱚᱠᱟ ᱞᱮᱠᱟᱭ ᱴᱨᱤᱴᱢᱮᱱᱴ ᱠᱟᱫᱟ ᱚᱱᱟ ᱨᱮᱭᱟᱜ᱾ ᱞᱟᱹᱴᱩ ᱥᱟᱭᱤᱡ ᱜᱮᱭᱟ᱾ ᱢᱤᱫᱴᱮᱡ ᱯᱚᱯᱤᱛᱟ ᱫᱟᱨᱮ ᱛᱟᱦᱮᱸ ᱠᱟᱱᱟ ᱱᱚᱸᱰᱮ ᱞᱟᱹᱴᱩ ᱨᱮ, ᱟᱵᱮᱱ ᱵᱟᱯᱞᱟ ᱠᱷᱚᱡ ᱛᱤᱱᱟᱹᱜ ᱵᱚᱪᱷᱚᱨ ᱪᱚ ᱪᱟᱞᱟᱣ ᱮᱱᱟ ᱵᱟᱝ? ᱟᱭᱢᱟ ᱫᱤᱱ ᱡᱤᱣᱮᱫ ᱛᱟᱦᱮᱸᱭᱮᱱᱟ᱾ ᱪᱟᱝᱲᱮ ᱞᱮᱱᱟ᱾ ᱦᱮᱸ᱾ ᱵᱟ, ᱟᱹᱰᱤ ᱛᱤᱱᱟᱹᱜ ᱯᱚᱯᱤᱛᱟ, ᱚᱱᱟ ᱡᱟᱹᱛ ᱫᱚ ᱟᱭᱢᱟ ᱵᱚᱪᱷᱚᱨ ᱡᱤᱣᱮᱫ ᱛᱟᱦᱮᱸ ᱞᱮᱱᱟ, ᱦᱮᱸ? ᱱᱚᱣᱟ ᱫᱚ ᱤᱭᱟᱹ ᱜᱮ᱾ ᱪᱚᱞᱚ᱾ ᱛᱩᱢ ᱱᱟᱦᱤ᱾ ᱫᱟᱜ ᱪᱮᱫ ᱞᱮᱠᱟ ᱩᱰᱩᱠᱚᱜᱼᱟ, ᱚᱱᱟ ᱦᱚᱸᱧ ᱪᱷᱩᱭᱮ ᱟᱲᱟᱜ᱾ ᱟᱫᱚ ᱱᱤᱛᱚᱜ ᱢᱟ ᱤᱭᱟᱹᱭᱮᱱᱟ᱾ ᱚᱱᱟ ᱫᱟᱜ ᱛᱤᱧ ᱪᱟᱥ ᱮᱫᱟ ᱟᱨ ᱚᱱᱟ ᱫᱟᱜ ᱛᱮᱜᱤᱧ ᱵᱟᱛᱟᱱ ᱮᱫᱟ᱾ ᱚᱱᱟ ᱛᱮᱜᱮ ᱩᱱᱟᱹᱜ ᱤᱭᱟᱹ ᱫᱚ᱾ ᱰᱤᱯ ᱵᱳᱨᱤᱝ ᱠᱟᱱᱟ᱾ ᱚᱸᱰᱮ ᱢᱚᱛᱚ ᱫᱚ ᱵᱟᱝ, ᱦᱟᱱᱟ ᱤᱭᱟᱹ ᱪᱮᱫ ᱠᱚ ᱢᱮᱱᱟ, ᱦᱟᱱᱟ ᱢᱟᱛᱠᱚᱢ ᱫᱷᱟᱹᱵᱤᱡ ᱞᱮ ᱪᱟᱥᱮᱫ ᱛᱟᱦᱮᱸᱫ᱾ ᱟᱨ ᱯᱮᱭᱟ ᱥᱳᱞᱟᱨ᱾ ᱚᱱᱟ ᱥᱳᱞᱟᱨ ᱫᱚ ᱚᱠᱚᱭ ᱞᱟᱜᱟᱣ ᱦᱚᱪᱚ? ᱟᱵᱮᱱ ᱜᱮ? ᱦᱮᱸ᱾ ᱟᱨ ᱵᱟᱝ, ᱟᱨ ᱯᱮᱭᱟ ᱥᱳᱞᱟᱨ᱾ ᱪᱮᱫ? ᱯᱮᱭᱟ ᱥᱳᱞᱟᱨ ᱱᱚᱛᱮ ᱧᱮᱞᱮᱫ ᱵᱟᱝ᱾ ᱟᱨᱮ ᱨᱟᱢ, ᱦᱳᱭ᱾ ᱪᱮᱫ ᱡᱟᱱᱩᱢ ᱯᱟᱹᱴᱤ ᱵᱟᱫᱟ᱾ ये वाला वो चुभता है, देख के चलो। ᱱᱩᱭ ᱵᱤᱴᱤ ᱥᱟᱱᱛᱟᱞᱤ ᱵᱷᱟᱜᱤ ᱜᱮ ᱮᱠᱴᱤᱝ ᱫᱟᱲᱮᱭᱟᱜ ᱠᱟᱱᱟ᱾ ᱡᱚᱵᱚᱨᱡᱚᱥᱛ᱾ ᱦᱳᱱᱟ ᱵᱷᱤ ᱪᱟᱦᱤᱭᱮ᱾ ᱥᱟᱱᱛᱟᱞᱤ ᱤᱭᱟᱹ ᱵᱟᱝ ᱴᱨᱮᱰᱤᱥᱚᱱᱟᱞ ᱤᱭᱟᱹ ᱫᱚᱦᱚ ᱫᱚᱨᱠᱟᱨ᱾ ᱛᱮᱞᱮ ᱧᱮᱞ ᱵᱟᱲᱟᱭᱮᱫ ᱠᱟᱱᱟ᱾ ᱫᱮᱠᱷᱚ ᱵᱟᱲᱮ ᱯᱟᱯᱟ ᱠᱭᱟ ᱞᱟᱜᱮ᱾ ᱦᱮᱸ᱾ ᱵᱷᱤᱱᱰᱤ ᱚᱠᱚᱭ ᱦᱚᱸ ᱵᱟᱠᱚ ᱠᱩᱥᱤᱭᱟᱜ ᱠᱟᱱᱟ᱾ ᱵᱷᱤᱱᱰᱤ ᱟᱹᱞᱩ ᱥᱚᱵᱽᱡᱤ ᱢᱚᱡᱽ ᱜᱮ ᱥᱤᱵᱤᱞ᱾ ᱦᱚᱛᱚᱫ ᱤᱧ ᱞᱟᱹᱭᱟᱢ ᱠᱟᱱᱟ, ᱱᱤᱛᱚᱜ ᱟᱢ ᱡᱟᱦᱟᱸ ᱨᱮᱜᱮ ᱤᱭᱟᱹ ᱠᱟᱫᱩ ᱦᱚᱸ ᱡᱚ ᱠᱟᱱᱟ? ᱧᱮᱞᱟ, ᱵᱟᱦᱟ᱾ ᱵᱟᱝ, ᱱᱚᱣᱟ ᱫᱚ ᱪᱮᱫ ᱞᱮᱠᱟᱭᱮᱱᱟ, ᱦᱮᱸ? ᱦᱟᱸᱰᱮ ᱠᱚ᱾ ᱛᱤᱱ ᱛᱷᱚᱲᱟ ᱫᱤᱱ ᱵᱟᱹᱧ ᱛᱟᱦᱮᱸ ᱠᱟᱱᱟ, ᱫᱟᱜ ᱴᱟᱱ ᱧᱚᱜ ᱮᱱᱟ᱾ ᱟᱫᱚ ᱩᱱ ᱡᱚᱠᱷᱟᱡ ᱡᱚᱛᱚ ᱢᱚᱥᱚᱡ ᱪᱟᱵᱟᱭᱮᱱᱟ᱾ ᱟᱫᱚ ᱢᱤᱫ ᱫᱤᱱᱤᱧ ᱵᱟᱛᱟᱱ ᱫᱟ, ᱤᱱᱟᱹ ᱠᱟᱛᱮ ᱢᱟ ᱟᱫᱚ ᱱᱮᱛᱟᱨ ᱢᱟ ᱫᱤᱱᱟᱹᱢ ᱮ ᱫᱟᱜ᱾ ᱦᱟᱱᱮ ᱢᱚᱪᱚᱝ ᱵᱷᱤᱱᱰᱤ ᱮᱠᱫᱚᱢ ᱩᱛᱩ ᱞᱟᱭ᱾ ᱟᱹᱰᱤ ᱢᱚᱡᱽ᱾ ᱦᱟᱱᱛᱮ ᱫᱚ ᱯᱟᱦᱟᱲ ᱢᱮᱱᱟᱜᱼᱟ᱾ ᱦᱟᱱᱟ ᱫᱚ ᱜᱟᱯᱟ ᱢᱮᱭᱟᱝ ᱤᱧ ᱛᱩᱫ ᱦᱚᱪᱚᱭᱟ᱾ ᱜᱚᱴᱟ ᱜᱮ ᱱᱚᱛᱮ ᱵᱩᱨᱩ ᱜᱮ, ᱦᱮᱸ᱾ ᱱᱚᱰᱮ ᱫᱚ ᱵᱚᱞᱮ ᱛᱷᱚᱲᱟ ᱯᱷᱟᱨᱟᱠ ᱧᱚᱜ ᱨᱮ ᱵᱩᱨᱩ ᱢᱮᱱᱟᱜᱼᱟ, ᱠᱩᱢᱦᱟᱨ ᱫᱚ ᱵᱩᱨᱩ ᱪᱚᱴ ᱨᱮ᱾ ᱠᱩᱢᱦᱟᱨ ᱫᱚ ᱵᱟᱝ? ᱦᱮᱸ, ᱵᱩᱨᱩ ᱥᱮᱫ᱾ ᱵᱩᱨᱩ ᱪᱚᱴ ᱨᱮᱜᱮ ᱚᱲᱟᱜ᱾ ᱴᱟᱢᱟᱴᱚᱨ ᱦᱚᱸ, ᱚᱲᱟᱜ ᱨᱮᱱᱟᱜ ᱴᱟᱢᱟᱴᱚᱨ ᱫᱚ ᱦᱚᱲᱮᱡ ᱨᱟᱥᱮ ᱫᱚ ᱟᱹᱰᱤ ᱟᱹᱰᱤ ᱥᱤᱵᱤᱞ, ᱦᱮᱸ, ᱚᱲᱟᱜ ᱨᱮᱭᱟᱜ ᱫᱚ ᱥᱤᱵᱤᱞ ᱧᱚᱜ ᱜᱮᱭᱟ᱾ ᱡᱚᱛᱚ ᱜᱮ ᱟᱹᱰᱤ ᱠᱟᱡᱟᱠ ᱞᱮ ᱡᱚᱢ ᱠᱮᱫᱟ᱾ ᱵᱷᱤᱱᱰᱤ ᱜᱚᱜ ᱠᱤᱱ ᱵᱚᱞᱚᱜ ᱠᱟᱱᱟ ᱢᱟᱢᱤ ᱟᱨ ᱟᱞᱮ ᱫᱚᱞᱮ ᱠᱚᱭᱚᱜ ᱠᱟᱫᱟ᱾ मम्मी और बड़े पापा ᱛᱟᱞᱮ᱾ ᱟᱦ, जा घुसेगी बागान में? ओए, घुसोगी? ᱵᱟᱹᱵᱩ ᱛᱟᱠᱚ ᱫᱚ ᱦᱟᱱᱠᱩ ᱛᱚᱨᱟ᱾ ᱟᱞᱮ ᱫᱚᱞᱮ ᱠᱚᱭᱚᱜ ᱠᱟᱠᱤᱱᱟ᱾ ᱠᱤᱱ ᱠᱤᱱ ᱜᱚᱜ ᱮᱫᱟ᱾ ओए, आओ, देखेगा तो यहाँ बड़े पापा क्या क्या लगाए हैं, आओ। आ जाओ। बड़ा बड़ा। ᱤᱧ ᱫᱚ ᱚᱱᱟ ᱵᱮᱠᱟᱨ᱾ ᱞᱟᱹᱴᱩ ᱞᱟᱹᱴᱩ ᱴᱟᱢᱟᱴᱟᱨ, ᱦᱮᱸ ᱥᱮ? ᱟᱨ ᱱᱚᱣᱟ ᱫᱚ ᱥᱤᱵᱤᱞ ᱦᱚᱸ ᱰᱷᱮᱨ ᱜᱮ ᱥᱤᱵᱤᱞᱟ, ᱚᱲᱟᱜ ᱯᱷᱨᱮᱥ ᱮᱠᱫᱚᱢ ᱛᱟᱡᱟ ᱣᱟᱞᱟ᱾ ᱟᱨ ᱜᱚᱜᱚ ᱜᱮᱞᱮ ᱥᱟᱵ ᱦᱚᱪᱚᱭᱮᱫᱮᱭᱟ, ᱟᱞᱮ ᱫᱚ ᱛᱤᱸᱜᱩ ᱠᱚᱜ ᱠᱟᱱᱟᱞᱮ ᱢᱩᱨᱛᱤ ᱞᱮᱠᱟ᱾ ᱦᱚᱸᱜᱼᱚ ᱱᱟ ᱟᱲᱟᱜ ᱫᱚ ᱟᱹᱰᱤ ᱥᱤᱵᱤᱞ᱾ ᱪᱮᱫ ᱟᱲᱟᱜ ᱠᱟᱱᱟ? ᱴᱷᱩᱭᱟᱹ ᱟᱲᱟᱜ, ᱴᱷᱩᱭᱟᱹ ᱟᱲᱟᱜ᱾ ᱡᱟᱹᱞᱤ ᱜᱮᱭᱟ ᱛᱚ? ᱦᱳᱭ, ᱱᱚᱣᱟ? ᱦᱮᱸ᱾ ᱱᱚᱣᱟ ᱫᱚ ᱯᱟᱴ ᱟᱲᱟᱜ ᱞᱮᱠᱟ ᱥᱤᱵᱤᱞᱟ᱾ ᱯᱟᱴ ᱟᱲᱟᱜ ᱞᱮᱠᱟ ᱥᱤᱵᱤᱞᱟ? ᱦᱮᱸ᱾ ᱪᱮᱫ ᱟᱲᱟᱜ ᱠᱚ ᱢᱮᱛᱟᱜᱼᱟ? ᱴᱷᱩᱭᱟᱹ? ᱟᱨ ᱠᱷᱟᱱᱛᱟ ᱟᱲᱟᱜ ᱫᱚ ᱚᱠᱟᱴᱟᱜ ᱠᱚ ᱢᱮᱛᱟᱜᱼᱟ? ᱦᱮᱱᱟᱜ ᱜᱮᱭᱟ, ᱟᱸᱡᱚᱢ ᱠᱟᱜ ᱠᱚᱣᱟᱧ ᱴᱷᱩᱭᱟᱹ ᱟᱲᱟᱜ, ᱴᱷᱩᱭᱟᱹ ᱟᱲᱟᱜ᱾ ᱦᱮᱸ, ᱦᱮᱸ, ᱴᱷᱩᱭᱟᱹ ᱟᱲᱟᱜ᱾ ᱱᱚᱣᱟ ᱛᱮᱫᱚ ᱯᱩᱨᱟᱹ ᱡᱟᱹᱞᱤ ᱜᱮᱭᱟ, ᱟᱹᱰᱤ ᱥᱤᱵᱤᱞ᱾ ᱟᱹᱰᱤ ᱥᱤᱵᱤᱞᱟ ᱪᱮᱫ ᱫᱚ? ᱯᱟᱴ ᱟᱲᱟᱜ ᱡᱮᱭᱥᱮ ᱥᱤᱵᱤᱞᱟ ᱚᱱᱠᱟ, ᱦᱟᱝ? ᱜᱟᱹᱨᱩᱱᱰᱤ ᱫᱚ ᱵᱟᱝ᱾ ᱦᱮᱸ, ᱜᱚᱜᱚᱭ ᱞᱟᱹᱭ ᱞᱮ ᱠᱟᱱᱟ ᱫᱚ ᱩᱞᱤᱧ ᱟᱲᱟᱜ᱾ ᱩᱞᱤᱧ ᱟᱲᱟᱜ᱾ ᱱᱚᱣᱟᱴᱟᱜ ᱫᱚ ᱩᱞᱤᱧ ᱟᱲᱟᱜ᱾ ᱟᱨᱮ, ᱱᱮᱛᱟᱨ ᱦᱚᱸ ᱚᱱᱠᱟ ᱵᱟᱝ ᱧᱮᱞ ᱴᱷᱤᱠ ᱦᱩᱭᱩᱜ ᱠᱟᱱᱟ ᱡᱟᱹᱥᱛᱤ, ᱟᱲᱟᱜ ᱠᱚᱨᱮᱱᱟᱜ ᱧᱩᱛᱩᱢ ᱦᱚᱸ ᱦᱤᱲᱤᱧ᱾ ᱟᱹᱰᱤ ᱠᱷᱟᱛᱟᱨᱱᱟᱠ ᱱᱚᱣᱟ ᱡᱟᱹᱱᱩᱢ ᱢᱟ ᱫᱚ ᱜᱚ᱾ ᱚ, ᱜᱟᱹᱨᱩᱱᱰᱤ, ᱟᱨ ᱱᱚᱣᱟ ᱫᱚ ᱢᱤᱫ ᱧᱚᱜ ᱜᱮᱭᱟ, ᱦᱮᱸ ᱵᱟᱝ? ᱵᱟᱝ, ᱚᱱᱟ ᱫᱚ ᱤᱭᱟᱹ ᱞᱮᱸᱡᱮᱨ ᱜᱮᱭᱟ ᱥᱟᱠᱟᱢ᱾ ᱜᱟᱹᱨᱩᱱᱰᱤ ᱨᱮᱭᱟᱜ ᱥᱟᱠᱟᱢ ᱫᱚ ᱞᱮᱸᱡᱮᱨ ᱜᱮᱭᱟ? ᱵᱟᱝ, ᱱᱚᱣᱟ ᱨᱮᱭᱟᱜ ᱜᱮ ᱞᱮᱸᱡᱮᱨᱟ᱾ ᱜᱟᱹᱨᱩᱱᱰᱤ ᱫᱚ ᱤᱭᱟᱹ ᱧᱚᱜ ᱜᱮᱭᱟ, ᱚᱥᱟᱨ ᱧᱚᱜ ᱟᱨ ᱦᱮᱸ, ᱚᱱᱮ ᱚᱱᱠᱟ ᱨᱟᱫᱷᱟ ᱨᱟᱫᱷᱟ ᱧᱚᱜ᱾ ᱱᱚᱜᱼᱚᱭ ᱱᱚᱣᱟᱴᱟᱜ ᱟᱲᱟᱜ ᱵᱟᱹᱞᱤᱧ ᱡᱚᱢ ᱵᱟᱲᱟ ᱠᱟᱜ ᱱᱚᱣᱟ ᱴᱷᱤᱠ ᱟᱲᱟᱜ, ᱦᱮᱸ᱾ ᱱᱚᱣᱟ ᱫᱚ ᱜᱟᱹᱨᱩᱱᱰᱤ ᱟᱲᱟᱜ᱾ ᱚ, ᱱᱟᱥᱮ ᱱᱟᱥᱮ ᱜᱮ ᱚᱱᱛᱚᱨ ᱢᱮᱱᱟᱜᱼᱟ, ᱦᱟᱝ? ᱦᱮᱸ, ᱵᱟᱝ, ᱚᱱᱟ ᱫᱚ ᱞᱮᱸᱡᱮᱨ ᱜᱮᱭᱟ, ᱚᱱᱟ ᱫᱚ ᱚᱱᱮ ᱤᱭᱟᱹ ᱥᱟᱠᱟᱢ, ᱚᱱᱮ ᱤᱭᱟᱹ ᱵᱟᱦᱟ, ᱚᱱᱮ ᱜᱤᱛᱤᱞ ᱵᱟᱦᱟ ᱞᱮᱠᱟ ᱚᱱᱟ ᱫᱚ᱾ ᱟᱨ ᱱᱚᱜᱼᱚᱭ ᱠᱷᱟᱱᱛᱟ ᱟᱲᱟᱜ᱾ ᱦᱮᱸ, ᱠᱷᱟᱱᱛᱟ ᱟᱲᱟᱜ ᱫᱚᱞᱤᱧ ᱧᱮᱞ ᱠᱟᱜ ᱜᱮᱭᱟ᱾ ᱠᱷᱟᱱᱛᱟ ᱟᱲᱟᱜ ᱫᱚ ᱱᱩᱠᱩ ᱠᱚ ᱦᱟᱸᱰᱮ ᱜᱚᱜᱚ ᱛᱟᱠᱚ ᱴᱷᱮᱱ ᱚᱲᱟᱜ ᱴᱷᱮᱡ ᱜᱮ ᱚᱲᱟᱜ ᱟᱲᱟᱜ ᱠᱟᱱᱟ᱾ ᱟᱭᱢᱟ ᱟᱹᱰᱤ ᱥᱤᱵᱤᱞ ᱛᱟᱦᱮᱸ ᱠᱟᱱᱟ, ᱯᱩᱨᱟᱹ ᱟᱭᱢᱟ ᱰᱷᱮᱨ ᱩᱞᱤ ᱟᱲᱟᱜ ᱱᱚᱣᱟ᱾ ᱟᱹᱰᱤ ᱢᱚᱡᱽ᱾ ᱵᱟᱠᱚ ᱡᱚᱢ ᱵᱟᱲᱟᱭᱮᱫᱟ ᱱᱮᱛᱟᱨ ᱦᱚᱲ, ᱦᱟᱝ? ᱡᱟᱹᱥᱛᱤ ᱚᱱᱟᱛᱮ ᱧᱟᱢᱚᱜ ᱠᱟᱱᱟ᱾ ᱱᱚᱣᱟ ᱫᱚ ᱯᱟᱥᱮᱡ ᱚᱱᱢᱟᱱ ᱜᱮ ᱟᱹᱣᱨᱤ ᱠᱚ ᱚᱱᱢᱟᱱᱟ᱾ ᱚᱱᱢᱟᱱᱟ, ᱟᱨ ᱵᱟᱠᱷᱟᱱ ᱚᱱᱟ ᱴᱷᱩᱭᱟᱹ ᱟᱲᱟᱜ, ᱜᱟᱹᱨᱩᱱᱰᱤ ᱟᱲᱟᱜ, ᱩᱞᱤᱧ ᱟᱲᱟᱜ ᱢᱤᱞᱟᱹᱣ ᱠᱟᱛᱮ ᱩᱛᱩ᱾ ᱦᱚᱸ, ᱢᱤᱞᱟᱹᱣ ᱠᱟᱛᱮ ᱦᱚᱸᱠᱚ ᱩᱛᱩᱭᱟ᱾ ᱟᱹᱰᱤ ᱢᱚᱡᱽ ᱵᱩᱡᱷᱟᱹᱜᱼᱟ, ᱵᱟᱠᱚ ᱧᱮᱞ ᱠᱟᱫᱟ᱾ ᱱᱚᱣᱟ ᱫᱚ ᱪᱚᱠᱞᱮᱴ ᱩᱞ ᱠᱟᱱᱟ᱾ ᱟᱫᱚ ᱚᱱᱟ ᱦᱚᱸ ᱦᱟᱱᱟ ᱱᱟᱠᱷᱟ ᱰᱟᱹᱨ ᱢᱟ ᱢᱚᱴᱟ ᱧᱚᱜ ᱵᱟᱝ? ᱦᱮᱸ, ᱢᱟᱱᱮ ᱱᱤᱭᱟᱹ ᱫᱚ ᱞᱤᱪᱤ ᱤᱧ ᱫᱚ ᱢᱟᱨᱟᱝ᱾ ᱫᱟᱨᱮ ᱠᱟᱱᱟ᱾ ᱡᱩᱫᱟᱹ ᱜᱮᱭᱟ ᱫᱟᱨᱮ᱾ ᱮᱭᱥᱮ ᱡᱮᱭᱥᱮ ᱟᱹᱰᱤ ᱢᱚᱡᱽ ᱵᱟᱝ ᱯᱩᱞᱦᱟᱱ ᱠᱚᱜ ᱡᱟᱦᱟᱸ ᱨᱮᱜᱮ ᱤᱭᱟᱹ ᱱᱤᱛ ᱤᱛᱟᱹ, ᱪᱚᱞᱚ ᱜᱟᱲ ᱫᱮᱛᱮ ᱦᱮᱸ᱾ ᱟᱵᱟᱨ ᱞᱤᱪᱤ ᱞᱮᱠᱟ ᱠᱟᱹᱴᱤᱡ ᱜᱮ᱾ ᱦᱮᱸ᱾ ᱪᱚᱯᱚᱡ ᱵᱟᱲᱟᱭ ᱢᱮ᱾ ᱤᱭᱟᱹ ᱩᱞᱟᱹ ᱜᱤᱰᱤ ᱠᱟᱜ ᱢᱮ ᱡᱟᱝ ᱫᱚ᱾ ᱦᱮᱸ᱾ ᱚ, ᱫᱚ ᱦᱮᱲᱮᱢ ᱫᱚ ᱦᱮᱲᱮᱢ ᱜᱮᱭᱟ᱾ ᱟᱫᱚ ᱪᱮᱫ ᱮ ᱢᱮᱱᱫᱟ, ᱚᱱᱠᱟ ᱢᱚᱡᱽ ᱜᱮ ᱵᱷᱚᱨᱟᱣ ᱢᱮ ᱢᱚᱪᱟ ᱨᱮ, ᱡᱚᱢ ᱪᱟᱵᱟᱭ ᱢᱮ ᱟᱨ ᱤᱭᱟᱹ ᱫᱚ ᱜᱚᱫ ᱟᱹᱜᱩ ᱠᱮᱫᱟᱞᱮ᱾ ᱚᱱᱟ ᱡᱚᱨᱟ ᱵᱟᱹᱧ ᱮᱨ ᱵᱟᱲᱟ ᱞᱮᱫᱟ᱾ ᱦᱮᱸ? ᱨᱟᱥᱮ ᱤᱱᱟᱹ ᱜᱮᱵᱮᱱ ᱡᱚᱢᱟ? ᱟᱹᱰᱤ ᱠᱚᱢ ᱵᱮᱱ ᱡᱚᱢ ᱮᱫᱟ᱾ ᱡᱚᱛᱚ ᱪᱟᱴᱱᱤ ᱵᱟᱵᱮᱱ ᱡᱚᱢᱟ? ᱱᱤᱛᱚᱜ ᱫᱚ ᱫᱟᱠᱟ ᱞᱮ ᱡᱚᱢᱮᱫ ᱠᱟᱱᱟ᱾ ᱚᱱᱛᱮ ᱨᱮ ᱦᱟᱹᱠᱩ ᱩᱛᱩ᱾ ᱟᱵᱮᱱ ᱫᱚ ᱵᱟᱵᱮᱱ ᱡᱚᱢ ᱮᱫᱟ? ᱦᱮᱸ? ᱛᱤᱠᱤᱱ ᱡᱚᱢ ᱜᱮ? ᱟᱪᱪᱷᱟ᱾ ᱟᱹᱞᱤᱧ ᱫᱚ ᱱᱮᱛᱟᱨ ᱫᱚ ᱵᱟᱲᱟᱭ ᱢᱤᱫᱴᱮᱡ ᱜᱮᱞᱤᱧ ᱥᱚᱵᱽᱡᱤ ᱞᱤᱧ ᱵᱮᱱᱟᱣᱟ ᱟᱹᱞᱤᱧ ᱢᱚᱛᱚ ᱫᱚ᱾ ᱚ ᱫᱤᱫᱤ, ᱪᱮᱫ ᱞᱟᱹᱜᱤᱫ ᱦᱮᱡ ᱦᱩᱭ ᱠᱟᱱᱟ, ᱚᱱᱟ ᱮᱢᱟᱣᱟᱭ ᱠᱟᱱᱟ ᱵᱟᱵᱟ᱾ ᱠᱩᱪ ᱵᱷᱤ ᱱᱟᱦᱤ, ᱱᱚᱣᱟ ᱫᱚ ᱠᱟᱱᱟ ᱟᱞᱮ ᱟᱹᱛᱩ ᱨᱮᱭᱟᱜ ᱠᱩᱞᱦᱤ᱾ ᱟᱨ ᱱᱤᱛᱚᱜ ᱫᱚ ᱚᱱᱠᱟ ᱜᱮ ᱟᱨᱦᱚᱸ ᱤᱱᱵᱷᱤᱴᱮᱥᱚᱱ ᱮᱢᱚᱜ ᱪᱟᱞᱟᱜ ᱦᱩᱭᱩᱜ ᱠᱟᱱᱟ᱾ ᱱᱚᱛᱮ ᱞᱮ ᱪᱟᱞᱟᱜ ᱠᱟᱱᱟ ᱜᱳᱯᱟᱞ ᱵᱟᱹᱵᱩ ᱛᱟᱠᱚ ᱴᱷᱮᱡ᱾ तुमको देखा है रे गोपाल का बच्चा को? नहीं। महेश्वरी दीदी लोग का घर भी इधर ही है। मोनी है घर पे? ᱦᱮᱸ, ᱦᱮᱸ᱾ ᱱᱩᱭ ᱢᱟ ᱟᱹᱰᱤ ᱞᱟᱹᱴᱩᱧ ᱧᱮᱞ ᱠᱮᱫᱮ᱾ ᱮᱱᱟᱱ ᱠᱤ ᱩᱱᱠᱤᱱ ᱫᱚ ᱡᱩᱲᱣᱟ ᱠᱟᱱᱟ ᱠᱤᱱ? ᱦᱮᱸ, ᱢᱟ, ᱩᱱᱤ ᱰᱚᱵᱚᱜ ᱟᱢ ᱠᱟᱱᱟ᱾ ᱦᱚᱸ᱾ ᱟᱢ ᱟᱛᱟᱝ ᱛᱟᱭ ᱢᱮ ᱫᱤᱫᱤ᱾ ᱟᱢ ᱰᱚᱵᱚᱜ ᱢᱮ, ᱦᱳᱭ, ᱟᱢ ᱰᱚᱵᱚᱜ ᱢᱮ᱾ ᱟᱹᱰᱤ ᱢᱟ ᱟᱫᱚ ᱜᱚᱲᱚ ᱟᱞᱮ ᱢᱮ᱾ ᱫᱮᱞᱟ᱾ ᱟᱫᱚᱢ ᱪᱟᱞᱟᱜᱼᱟ᱾ ᱯᱮᱲᱟ ᱦᱚᱲᱚᱜ᱾ ᱪᱮᱫ ᱞᱮᱠᱟᱧ ᱫᱩᱲᱩᱵ ᱠᱟᱱᱟ ᱦᱳ? ᱚᱠᱟ ᱞᱮᱠᱟᱭ ᱫᱩᱲᱩᱵ ᱠᱟᱱᱟ? ᱱᱤᱛᱚᱜ ᱫᱚ ᱦᱮᱱᱟᱜ ᱞᱮᱭᱟ ᱜᱳᱯᱟᱞ ᱵᱟᱹᱵᱩᱣᱟᱜ ᱚᱲᱟᱜ ᱨᱮ᱾ ᱪᱮᱫ ᱨᱮᱢ ᱫᱩᱲᱩᱵ ᱠᱟᱱᱟ, ᱥᱟᱹᱨᱤ ᱠᱟᱛᱷᱟ? ᱵᱳᱨᱤᱝ ᱠᱟᱱᱟ᱾ ᱚᱱᱛᱮ ᱨᱮ ᱜᱳᱯᱟᱞ ᱵᱟᱹᱵᱩ ᱠᱳᱞᱰ ᱰᱨᱤᱝᱠᱥ ᱮ ᱧᱩ ᱦᱚᱪᱚ ᱠᱮᱫ ᱞᱮᱭᱟ, ᱚᱱᱟ ᱦᱟᱹᱱᱤ ᱜᱚᱜᱚ ᱫᱚᱭ ᱧᱩᱭ ᱜᱮᱭᱟ, ᱟᱞᱮ ᱫᱚᱞᱮ ᱧᱩ ᱪᱟᱵᱟ ᱠᱮᱫᱟ᱾ ᱚᱱᱟ ᱯᱟᱭᱤᱯ ᱵᱷᱚᱨᱟᱣ ᱫᱚ ᱵᱟᱝ ᱦᱩᱭ ᱠᱚᱜᱼᱟ? ᱚᱱᱛᱮ ᱨᱮ ᱨᱤᱢᱤᱞ ᱵᱟᱹᱵᱩ ᱟᱨ ᱟᱡ ᱜᱚᱜᱚ, ᱩᱱᱤ ᱵᱟᱵᱟ, ᱟᱨ ᱩᱱᱤ ᱫᱤᱫᱤ ᱚᱲᱟᱜ ᱨᱮ ᱠᱷᱚᱡ ᱵᱟᱭ ᱪᱟᱞᱟᱜ ᱜᱮ ᱵᱟᱝ ᱢᱚᱱᱮᱭᱟᱭ ᱠᱟᱱᱟ ᱚᱸᱰᱮ᱾ ᱱᱚᱣᱟ ᱫᱚ ᱤᱭᱟᱹ ᱞᱮ ᱞᱟᱜᱟᱣ, ᱢᱚᱴᱚᱨ ᱞᱮ ᱞᱟᱜᱟᱣ ᱞᱮᱫᱟ, ᱱᱚᱣᱟ ᱫᱟᱜ ᱫᱚ ᱦᱟᱱᱛᱮ ᱞᱮ ᱱᱚᱣᱟ ᱫᱟᱜ ᱜᱮᱯᱮ ᱤᱭᱩᱡᱽ ᱫᱟ? ᱵᱟᱝ᱾ ᱵᱟᱝ, ᱟᱹᱣᱨᱤ ᱠᱚ ᱞᱟᱜᱟᱣ ᱞᱮᱫᱟ᱾ ᱟᱹᱣᱨᱤ ᱞᱮ ᱞᱟᱜᱟᱣ᱾ ᱵᱚᱞᱮ ᱱᱚᱰᱮ ᱪᱚᱯᱯᱚᱞ ᱠᱚ ᱞᱟᱜᱟᱣ ᱠᱟᱛᱮ ᱞᱟᱹᱜᱤᱫ ᱫᱚ ᱦᱟᱱᱛᱮ ᱱᱟᱹᱞᱤ ᱟᱹᱣᱨᱤᱧ ᱪᱷᱟᱹᱛ ᱛᱚ᱾ ᱚᱱᱟ ᱤᱭᱟᱹ ᱛᱮᱜᱮ ᱱᱟᱜ ᱵᱟᱹᱧ ᱤᱭᱟᱹ ᱦᱟᱛᱟᱲᱟ᱾ ᱟᱨ ᱱᱚᱣᱟ ᱢᱤᱫ ᱫᱚᱢ ᱤᱭᱟᱹ ᱞᱮᱱᱠᱷᱟᱱ ᱠᱮᱴᱮᱡ ᱜᱮᱭᱟ, ᱵᱟᱝ ᱞᱟᱹᱵᱤᱫ ᱞᱮᱱᱟ ᱵᱚᱞᱮ᱾ ᱚᱱᱟᱛᱮ? ᱚᱱᱟᱛᱮ ᱵᱟᱝ ᱚᱰᱚᱠᱚᱜ ᱠᱟᱱᱟ᱾ ᱟᱨ ᱱᱚᱛᱮ ᱨᱮ ᱜᱟᱛᱮ ᱠᱚ᱾ ᱚᱱᱟ ᱫᱚ ᱠᱮᱴᱮᱡ ᱜᱮᱭᱟ᱾ ᱱᱤᱛᱚᱜ ᱫᱚ ᱚᱲᱟᱜ ᱠᱷᱚᱡ ᱞᱮ ᱦᱮᱡ ᱮᱱᱟ᱾ ᱟᱨ ᱢᱚᱥᱤ ᱦᱮᱡ ᱟᱠᱟᱱ ᱛᱟᱞᱮᱭᱟ ᱛᱤᱦᱤᱧ ᱫᱚ ᱯᱩᱨᱟᱹ 20 ᱫᱤᱱ ᱵᱟᱫ ᱚᱲᱟᱜ ᱠᱷᱚᱡ᱾ ᱚᱲᱟᱜ ᱮ ᱪᱟᱞᱟᱣ ᱞᱮᱱᱟ, ᱵᱟᱭ ᱦᱤᱡᱩᱜ ᱠᱟᱱ ᱛᱟᱦᱮᱱᱟ᱾ ᱢᱚᱦᱮᱥᱣᱚᱨᱤ ᱵᱤᱴᱤ ᱫᱚ 10 ᱫᱤᱱ ᱟᱹᱣᱨᱤ ᱠᱩᱞᱟᱹᱜᱼᱟ, ᱚᱱᱟᱛᱮ ᱵᱟᱭ ᱦᱤᱡᱩᱜ ᱠᱟᱱ ᱛᱟᱞᱮᱭᱟ᱾ ᱟᱨ ᱥᱤᱛᱩᱝ ᱫᱤᱱ ᱪᱤᱠᱟᱹ ᱪᱚ ᱩᱡᱩᱜ ᱠᱟᱱ, ᱩᱱᱟᱹᱜ ᱴᱷᱮᱡ ᱤᱧ ᱩᱡᱩᱭᱮᱱᱟ ᱵᱚᱞᱮ᱾ ᱟᱫᱚ ᱫᱤᱫᱤ ᱠᱩᱲᱤ ᱫᱚ ᱩᱡᱩ ᱜᱮ ᱯᱚᱥᱟᱭᱮᱫ ᱛᱤᱧᱟᱹ ᱚᱱᱛᱮ ᱨᱮ, ᱚᱱᱛᱮ ᱫᱚ ᱵᱟᱹᱧ ᱩᱫᱩᱜᱟ᱾ ᱟᱨ ᱛᱚ ᱪᱚᱞᱚ, ᱮ ᱜᱚᱴᱟ ᱟᱞᱚᱢ ᱯᱟᱹᱴᱤᱧᱟ ᱩᱱᱟᱹᱜ ᱫᱚ᱾ ᱱᱤᱭᱟᱹ ᱵᱞᱚᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ᱾ ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾ ᱟᱨ ᱵᱟᱹᱵᱩ ᱦᱚᱸ ᱩᱡᱩᱞ ᱮᱱᱟ, ᱟᱫᱚ ᱩᱱᱤ ᱦᱚᱸ ᱚᱱᱠᱟ ᱜᱮ ᱤᱧ ᱤᱭᱟᱹ ᱤᱫᱤ ᱛᱟᱦᱮᱸᱜᱼᱟ ᱥᱮ, ᱵᱚᱜᱚᱡ ᱮ ᱛᱟᱦᱮᱸ ᱛᱟᱭ ᱠᱷᱟᱡ, ᱢᱤᱛᱟᱹᱧ ᱠᱟᱱᱟ, "ᱟᱢ ᱫᱚ ᱵᱟᱢ ᱵᱟᱰᱟᱭ ᱠᱟᱱᱟ, ᱢᱟᱹᱥᱤ ᱜᱮ ᱵᱟᱰᱟᱭᱟ, ᱵᱟᱭ ᱦᱟᱹᱥᱩ ᱦᱚᱪᱚᱭᱤᱫᱤᱧ ᱛᱟᱦᱮᱱᱟ᱾" ᱟᱫᱚ ᱚᱱᱟᱛᱮ ᱤᱧ ᱦᱚᱸ ᱛᱮᱦᱮᱧ ᱫᱚ ᱫᱤᱫᱤ ᱠᱩᱲᱤ ᱜᱮ ᱡᱟᱸᱜᱟ ᱨᱮᱧ ᱩᱡᱩ ᱠᱟᱱᱟ᱾ ᱚᱱᱛᱮ ᱨᱮ ᱟᱹᱰᱤ ᱡᱳᱨ ᱦᱟᱹᱥᱩᱭᱤᱫᱤᱧ ᱪᱤᱠᱟᱹ ᱚᱱᱟ ᱤᱭᱟᱹ ᱞᱮᱠᱟ᱾ ᱟᱹᱰᱤ ᱵᱚᱛᱚᱨ ᱜᱮ᱾